ᱯᱨᱚᱠᱨᱤᱛᱚ ᱡᱩᱫᱤ ᱟᱹᱫᱤᱵᱟᱹᱥᱤᱭᱟᱜ ᱩᱱᱱᱚᱭᱚᱱ ᱫᱚᱨᱠᱟᱨᱚᱜ ᱠᱷᱟᱱ, ᱛᱟᱦᱚᱞᱮ ᱱᱩᱠᱩᱣᱟᱜ ᱡᱳᱲᱳ ᱫᱚ ᱪᱮᱫᱟᱜ ᱵᱚᱱ ᱨᱮᱡ ᱠᱚᱣᱟ? ᱱᱚᱜᱼᱚ ᱱᱤᱭᱟᱹ ᱜᱮ ᱟᱞᱮ ᱩᱱᱤ ᱪᱮᱛᱟᱱ ᱴᱷᱮᱱ ᱞᱮ ᱞᱟᱹᱭ ᱦᱚᱴᱚ᱾ ᱟᱞᱮ ᱞᱮ ᱟᱥᱚᱜ ᱠᱟᱱᱟ ᱟᱢ ᱱᱚᱣᱟ ᱠᱟᱛᱷᱟ ᱟᱞᱮ ᱪᱮᱛᱟᱱ ᱨᱮᱢ ᱨᱟᱠᱟᱵᱟ ᱵᱤᱫᱷᱟᱱ ᱥᱚᱵᱷᱟ ᱨᱮ, ᱠᱤᱝᱵᱟ ᱩᱨᱫᱷᱚᱛᱚᱱ ᱠᱚᱨᱛᱨᱤᱯᱚᱠᱠᱷᱚ ᱟᱢᱮᱢ ᱡᱟᱱᱟᱣ ᱟᱠᱚᱣᱟ ᱡᱮ ᱱᱚᱜᱼᱚ ᱱᱤᱝᱠᱟᱹ ᱮᱥᱴᱤ ᱠᱚ ᱱᱤᱛᱚᱜ ᱱᱚᱣᱟ ᱫᱩᱨᱫᱚᱥᱟ ᱨᱮ ᱢᱮᱱᱟᱜ ᱠᱚᱣᱟ, ᱟᱠᱚᱣᱟᱜ ᱡᱳᱲᱳ ᱡᱷᱚᱛᱚ ᱠᱚ ᱨᱮᱡ ᱤᱫᱤᱭᱮᱫ ᱠᱚᱣᱟ᱾ ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱮ ᱢᱟ ᱮᱱᱠᱷᱟᱱ ᱵᱚᱱ ᱧᱮᱞ ᱞᱮᱜᱮ ᱛᱮᱦᱮᱧᱟᱜ ᱠᱷᱚᱵᱚᱨ᱾ ᱦᱟᱱᱮ ᱯᱟᱹᱦᱤᱞ ᱵᱤᱫᱟᱹᱞ ᱠᱷᱚᱱ ᱜᱮ ᱟᱵᱚ ᱟᱹᱫᱤᱵᱟᱹᱥᱤ ᱥᱟᱱᱛᱟᱲ ᱠᱚᱫᱚ ᱵᱚᱱ ᱮᱲᱮ ᱵᱷᱩᱲᱩᱡ ᱟᱹᱜᱩ ᱦᱚᱪᱚᱜ ᱠᱟᱱ ᱜᱮᱭᱟ ᱟᱨ ᱱᱤᱛ ᱦᱚᱸᱵᱚᱱ ᱮᱲᱮ ᱵᱷᱩᱲᱩᱡ ᱟᱹᱜᱩᱜ ᱠᱟᱱ ᱜᱮᱭᱟ᱾ ᱯᱟᱹᱦᱤᱞ ᱫᱚᱠᱚ ᱮᱲᱮ ᱵᱷᱩᱲᱩᱡ ᱟᱠᱟᱫ ᱵᱚᱱᱟ ᱥᱚᱫᱚᱨ ᱥᱟᱢᱟᱝ ᱟᱨ ᱱᱤᱛ ᱫᱚᱠᱚ ᱮᱲᱮ ᱵᱷᱩᱲᱩᱡᱮᱫ ᱵᱚᱱᱟ ᱩᱠᱩ ᱠᱩᱢᱵᱽᱲᱩ ᱟᱛᱮᱫ᱾ ᱢᱮᱱᱮᱫ ᱫᱚ ᱦᱩᱭᱩᱜ ᱠᱟᱱᱟ ᱱᱚᱝᱠᱟ, ᱱᱤᱛᱚᱜ ᱡᱟᱦᱟᱸᱭ ᱮᱥᱴᱤ ᱵᱟᱝ ᱠᱟᱱᱟ ᱠᱚ, ᱢᱮᱱᱠᱷᱟᱱ ᱱᱩᱠᱩ ᱦᱚᱸ ᱟᱵᱚᱣᱟᱜ ᱮᱥᱴᱤ ᱥᱟᱨᱴᱤᱯᱷᱤᱠᱮᱴ ᱦᱟᱛᱟᱣ ᱠᱟᱛᱮᱫ ᱱᱟᱱᱟ ᱦᱩᱱᱟᱹᱨ ᱴᱷᱟᱶ ᱨᱮᱠᱚ ᱪᱟᱹᱠᱨᱤ ᱠᱟᱱᱟ᱾ ᱚᱱᱟ ᱥᱟᱶ ᱥᱟᱶᱛᱮ ᱥᱠᱩᱞ ᱠᱚᱞᱮᱡᱽ ᱨᱮ ᱦᱚᱸᱠᱚ ᱮᱰᱢᱤᱥᱚᱱᱚᱜ ᱠᱟᱱᱟ᱾ ᱟᱨ ᱚᱱᱟ ᱠᱚ ᱪᱮᱫ ᱞᱮᱠᱟᱛᱮ ᱴᱮᱠᱟᱣ ᱫᱟᱨᱟᱢ ᱜᱟᱱᱚᱜᱼᱟ, ᱚᱱᱟ ᱞᱮᱠᱟ ᱛᱮᱜᱮ West Bengal Scheduled Tribe Welfare Association Jhargram ᱡᱮᱞᱟ ᱠᱩᱢᱩᱴ ᱫᱚ ᱡᱷᱟᱲᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱵᱤᱨᱵᱟᱦᱟ ᱦᱟᱸᱥᱫᱟ, ᱢᱮᱱᱮᱠ ᱵᱤᱨ ᱫᱤᱥᱚᱢ ᱨᱤᱱᱤᱡ ᱵᱤᱨ ᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱮᱯᱮᱞ ᱨᱚᱯᱚᱲᱮᱱᱟ᱾ ᱱᱚᱣᱟ ᱧᱮᱯᱮᱞ ᱨᱚᱯᱚᱲ ᱥᱟᱶ ᱥᱟᱶ ᱛᱮᱜᱮ West Bengal Scheduled Tribe Welfare Association Jhargram ᱡᱮᱞᱟ ᱠᱩᱢᱩᱴ ᱨᱮᱱ ᱠᱟᱹᱢᱤᱭᱟᱹ ᱠᱚᱫᱚ ᱵᱤᱫᱷᱟᱭᱚᱠ ᱥᱮ ᱵᱤᱨ ᱢᱚᱱᱛᱨᱤ ᱵᱤᱨᱵᱟᱦᱟ ᱦᱟᱸᱥᱫᱟ ᱴᱷᱮᱱ ᱚᱞ ᱛᱚᱞ ᱛᱟᱞᱟᱛᱮ ᱱᱚᱣᱟ ᱦᱚᱸᱠᱚ ᱫᱟᱹᱵᱤ ᱠᱚ ᱫᱚᱦᱚ ᱟᱠᱟᱫᱟ, ᱡᱟᱦᱟᱸᱭ ᱠᱚ ᱱᱤᱛᱚᱜ ᱱᱚᱠᱞᱤ ᱮᱥᱴᱤ ᱥᱟᱨᱴᱤᱯᱷᱤᱠᱮᱴ ᱦᱟᱛᱟᱣ ᱠᱟᱛᱮ ᱟᱹᱰᱤ ᱟᱭᱢᱟ ᱴᱚᱴᱷᱟ ᱨᱮ ᱥᱮ ᱟᱹᱰᱤ ᱟᱭᱢᱟ ᱴᱷᱟᱶ ᱨᱮᱠᱚ ᱪᱟᱹᱠᱨᱤ ᱠᱟᱱᱟ, ᱱᱩᱠᱩ ᱠᱚ ᱤᱢᱤᱰᱤᱭᱮᱴ ᱡᱟᱛᱮ ᱠᱚ ᱵᱚᱨᱠᱷᱟᱥᱛᱚᱜ ᱢᱟ᱾ ᱚᱱᱟ ᱥᱟᱶ ᱥᱟᱶᱛᱮ ᱱᱚᱠᱞᱤ ᱮᱥᱴᱤ ᱥᱟᱨᱴᱤᱯᱷᱤᱠᱮᱴ ᱮᱢ ᱵᱚᱱᱫᱚᱜ ᱢᱟ᱾ ᱚᱱᱟ ᱥᱟᱶ ᱥᱟᱶᱛᱮ ᱡᱟᱦᱟᱸᱭ ᱠᱚ ᱯᱨᱚᱠᱨᱤᱛᱤ ᱮᱥᱴᱤ ᱠᱟᱱᱟ ᱠᱚ, ᱱᱩᱠᱩ ᱜᱮ ᱡᱟᱛᱮ ᱮᱥᱴᱤ ᱥᱟᱨᱴᱤᱯᱷᱤᱠᱮᱴ ᱠᱚ ᱧᱟᱢ ᱢᱟ᱾ ᱟᱨᱦᱚᱸ ᱱᱚᱝᱠᱟᱱᱟᱜ ᱟᱹᱰᱤ ᱟᱭᱢᱟ ᱫᱟᱹᱵᱤ ᱫᱟᱵᱟ ᱠᱚ ᱮᱢ ᱪᱟᱞ ᱟᱫᱮᱭᱟ ᱵᱤᱨ ᱫᱤᱥᱚᱢ ᱵᱤᱨ ᱢᱚᱱᱛᱨᱤ ᱵᱤᱨᱵᱟᱦᱟ ᱦᱟᱸᱥᱫᱟ᱾ ᱟᱨ ᱚᱱᱟ ᱥᱟᱶ ᱥᱟᱶᱛᱮ ᱥᱚᱝᱜᱚᱴᱷᱚᱱ ᱯᱟᱦᱴᱟ ᱠᱷᱚᱱ ᱱᱤᱭᱟᱹ ᱦᱚᱸᱠᱚ ᱞᱟᱹᱭ ᱥᱚᱫᱚᱨ ᱟᱠᱟᱫᱟ, ᱱᱚᱣᱟ ᱥᱟᱱᱟᱢ ᱠᱟᱛᱷᱟ ᱜᱮ ᱡᱟᱛᱮ ᱵᱤᱫᱷᱟᱱ ᱥᱚᱵᱷᱟ ᱨᱮ ᱞᱟᱹᱭ ᱨᱟᱠᱟᱵᱚᱜ ᱢᱟ ᱟᱨ ᱡᱟᱛᱮ ᱥᱚᱨᱠᱟᱨ ᱦᱚᱸ ᱱᱚᱣᱟ ᱠᱚ ᱤᱫᱤ ᱠᱟᱛᱮ ᱠᱚᱴᱨᱟ ᱫᱷᱟᱨᱟ ᱵᱮᱵᱚᱥᱛᱷᱟᱭ ᱦᱟᱛᱟᱣ ᱢᱟ᱾ ᱛᱚ ᱢᱮᱱᱠᱷᱟᱱ West Bengal Scheduled Tribe Welfare Association ᱨᱮᱱ ᱠᱟᱹᱢᱤᱭᱟᱹ ᱥᱟᱶᱛᱮ ᱵᱤᱨ ᱫᱤᱥᱚᱢ ᱵᱤᱨ ᱢᱚᱱᱛᱨᱤ ᱵᱤᱨᱵᱟᱦᱟ ᱦᱟᱸᱥᱫᱟ ᱥᱟᱶ ᱪᱮᱫ ᱠᱚ ᱜᱟᱯᱟᱞᱢᱟᱨᱟᱣ ᱠᱟᱱᱟ, ᱫᱮᱞᱟᱝ ᱚᱱᱟ ᱜᱮᱵᱚᱱ ᱟᱸᱡᱚᱢ ᱞᱮᱜᱮ᱾ ᱛᱚᱫᱚᱱᱛᱚᱜᱼᱟ ᱮᱵᱚᱝ ᱛᱚᱫᱚᱱᱛᱚ ᱠᱟᱛᱮ ᱯᱨᱚᱠᱨᱤᱛᱚ ᱡᱟᱦᱟᱸ ᱫᱳᱥᱤ ᱩᱱᱠᱩ ᱥᱟᱥᱛᱤ ᱠᱚ ᱧᱟᱢ ᱢᱟ ᱮᱵᱚᱝ ᱵᱤᱵᱷᱤᱱᱱᱚ ᱰᱤᱯᱟᱨᱴᱢᱮᱱᱴ ᱠᱚᱨᱮ ᱡᱟᱦᱟᱸ ᱠᱚ ᱱᱤᱛᱚᱜ ᱪᱟᱹᱠᱨᱤᱭᱮᱫᱼᱟ ᱠᱚ ᱥᱮ ᱤᱞᱤᱜᱟᱞ ᱵᱷᱟᱵᱛᱮ, ᱦᱮᱸ, ᱤᱞᱤᱜᱟᱞ ᱵᱷᱟᱵᱛᱮ ᱮᱵᱚᱝ ᱯᱷᱮᱠ ᱫᱩᱨᱱᱤᱛᱤᱜᱨᱚᱥᱛᱚ, ᱱᱩᱠᱩ ᱠᱚ ᱥᱟᱥᱛᱤ ᱠᱚ ᱧᱟᱢ ᱢᱟ ᱮᱵᱚᱝ ᱯᱨᱚᱠᱨᱤᱛᱚ ᱮᱥᱴᱤ ᱜᱮ ᱥᱟᱦᱟᱱᱟ ᱠᱚᱨᱮ ᱥᱩᱵᱤᱫᱷᱟ ᱠᱚ ᱧᱟᱢ ᱢᱟ᱾ ᱚᱱᱟᱜᱮ ᱱᱚᱣᱟ West Bengal Scheduled Tribe Welfare Association ᱫᱚᱭ ᱠᱟᱹᱢᱤᱭᱮᱫᱟ᱾ ᱢᱟᱱᱮ ᱢᱮᱱ ᱢᱚᱴᱳ ᱫᱚ ᱱᱚᱣᱟ ᱜᱮ, ᱢᱮᱱ ᱩᱫᱽᱫᱮᱥᱥᱚ ᱫᱚ ᱱᱚᱣᱟ ᱜᱮ᱾ ᱟᱫᱚ ᱦᱳᱭ, ᱟᱫᱚ ᱚᱱᱟ ᱠᱷᱟᱹᱛᱤᱨ ᱜᱮ ᱟᱢ ᱴᱷᱮᱱ ᱞᱮ ᱛᱮᱦᱮᱧ ᱞᱮ ᱥᱚᱦᱚᱨ ᱥᱮᱴᱮᱨ ᱟᱠᱟᱱᱟ, ᱡᱟᱛᱮ ᱱᱚᱣᱟ ᱡᱟᱦᱟᱸ ᱫᱟᱹᱵᱤ ᱥᱮ ᱱᱤᱛᱚᱜ ᱡᱟᱦᱟᱸ ᱱᱚᱣᱟ ᱯᱚᱨᱤᱥᱛᱷᱤᱛᱤ ᱥᱨᱤᱥᱴᱤ ᱠᱟᱱᱟ, ᱥᱟᱨᱴᱤᱯᱷᱤᱠᱮᱴ, ᱯᱷᱮᱠ ST certificate, ᱱᱚᱣᱟ ᱠᱚ ᱵᱷᱟᱜᱮ ᱪᱮᱦᱨᱟ ᱧᱮᱞ ᱢᱮ ᱮᱵᱚᱝ ᱟᱢ ᱩᱨᱫᱷᱚᱛᱚᱱ ᱠᱚᱨᱛᱨᱤᱯᱚᱠᱠᱷᱚ ᱨᱮ ᱵᱟᱲᱟᱭ ᱦᱚᱪᱚ ᱠᱚ ᱛᱟᱵᱚᱱ ᱢᱮ, ᱡᱟᱛᱮ ᱱᱚᱣᱟ ᱠᱚ ᱨᱳᱫᱷ ᱜᱟᱱᱚᱜ ᱢᱟ᱾ ᱟᱨ ᱚᱞᱨᱮᱰᱤ ᱡᱟᱦᱟᱸᱭ ᱠᱚᱠᱚ ᱮᱱᱡᱚᱭᱟ ᱟᱨᱠᱤ, ᱡᱟᱦᱟᱸ ᱥᱟᱨᱵᱷᱤᱥ ᱮᱫᱼᱟ ᱠᱚ ᱠᱤᱝᱵᱟ ᱠᱚ ᱵᱮᱵᱚᱦᱟᱨ ᱠᱟᱛᱮ ᱪᱟᱹᱠᱨᱤ ᱠᱚᱠᱚ ᱥᱩᱡᱳᱜᱽ ᱥᱩᱵᱤᱫᱷᱟ ᱠᱚ ᱦᱟᱛᱟᱣ ᱟᱠᱟᱫ, ᱱᱩᱠᱩ ᱠᱚ ᱥᱟᱥᱛᱤ ᱦᱚᱸᱠᱚ ᱧᱟᱢ ᱢᱟ᱾ ᱢᱟᱱᱮ ᱡᱚᱛᱷᱟᱡᱳᱜᱽᱜᱚ ᱤᱭᱟᱹ ᱱᱚᱣᱟ ᱫᱩᱨᱱᱤᱛᱤ ᱡᱟᱛᱮ ᱵᱚᱱᱫᱚᱜ ᱢᱟ᱾ ᱟᱫᱚ ᱥᱚᱝᱜᱚᱴᱷᱚᱱ ᱡᱷᱟᱲᱜᱨᱟᱢ ᱤᱭᱩᱱᱤᱴ ᱠᱷᱚᱱᱟᱜ ᱪᱟᱞᱟᱣ ᱦᱩᱭ ᱞᱮᱱᱟ᱾ ᱡᱷᱟᱲᱜᱨᱟᱢ ᱤᱭᱩᱱᱤᱴ ᱠᱷᱚᱱᱟᱜ ᱯᱨᱮᱥᱤᱰᱮᱱᱴ ᱵᱳᱫᱽᱫᱚᱱᱟᱛᱷ ᱦᱟᱸᱥᱫᱟᱭ ᱛᱟᱦᱮᱸ ᱠᱟᱱᱟᱭ᱾ ᱟᱪᱪᱷᱟ᱾ ᱥᱮᱠᱨᱮᱴᱟᱨᱤ ᱤᱧ ᱱᱤᱨᱚᱧᱡᱚᱱ ᱢᱩᱨᱢᱩᱧ ᱛᱟᱦᱮᱸ ᱠᱟᱱᱟ᱾ ᱟᱪᱪᱷᱟ, ᱥᱟᱶᱛᱮ ᱠᱳষᱟধ্যᱠᱠᱷᱚ ᱨᱚᱵᱤᱱᱫᱨᱚᱱᱟᱛᱷ ᱵᱟᱵᱩᱭ ᱛᱟᱦᱮᱸ ᱠᱟᱱᱟᱭ, ᱥᱚᱫᱚᱥᱥᱚ ᱢᱤᱫᱴᱮᱱ ᱡᱚᱜᱚᱛᱯᱚᱛᱤ ᱦᱟᱸᱥᱫᱟ, ᱟᱨ ᱵᱷᱚᱜᱚᱵᱟᱱ ᱢᱟᱱᱰᱤ᱾ ᱟᱫᱚ ᱜᱟᱞᱢᱟᱨᱟᱣ ᱫᱚ ᱯᱷᱮᱠ ST certificate ᱪᱮᱛᱟᱱ ᱨᱮᱜᱮ ᱦᱩᱭ ᱞᱮᱱ ᱛᱟᱯᱮᱭᱟ? ᱦᱮᱸ, ᱦᱮᱸ, ᱯᱷᱮᱠ ST certificate ᱡᱟᱦᱟᱸ ᱳᱭᱮᱥᱴ ᱵᱮᱝᱜᱚᱞ ᱵᱮᱯᱤ ᱡᱟᱦᱟᱸ ᱪᱷᱩᱲᱭᱟᱹᱣ ᱟᱠᱟᱱ ᱫᱚ, ᱧᱮᱞᱚᱜ ᱠᱟᱱᱟ ᱱᱤᱛᱚᱜ ᱮᱢᱱᱤ ᱱᱚᱱ ST ᱫᱷᱟᱨᱤ ᱠᱚ ST certificate ᱡᱚᱜᱟᱲ ᱠᱟᱛᱮ, ᱯᱷᱮᱠ ST ᱡᱚᱜᱟᱲ ᱠᱟᱛᱮ, ᱟᱪᱪᱷᱟ, ᱵᱤᱵᱷᱤᱱᱱᱚ ᱥᱠᱩᱞ ᱠᱚᱞᱮᱡᱽ ᱨᱮ ᱵᱷᱚᱨᱛᱤ ᱛᱷᱮᱠᱮ ᱥᱩᱨᱩ ᱠᱚᱨᱮ ᱵᱤᱵᱷᱤᱱᱱᱚ PSC, SSC, CSC ᱛᱷᱮᱠᱮ ᱱᱚᱣᱟ ᱯᱩᱞᱤᱥ ᱨᱤᱠᱨᱩᱴᱢᱮᱱᱴ, ᱡᱚᱛᱚ ᱠᱤᱪᱷᱩ ᱮᱢᱟᱱ ᱮᱢᱟᱱ ᱢᱟᱱᱮ ᱥᱟᱱᱟᱢ ᱡᱟᱭᱜᱟ ᱨᱮᱜᱮ ᱡᱟᱦᱟᱸ ᱞᱮᱠᱟ, ᱢᱟᱱᱮ ᱥᱟᱱᱟᱢ ᱡᱟᱭᱜᱟ ᱨᱮᱜᱮ, ᱦᱮᱸ, ᱦᱮᱸ᱾ ᱡᱟᱦᱟᱸ ᱞᱮᱠᱟ ᱫᱩᱨᱱᱤᱛᱤ ᱪᱟᱞᱟᱜ ᱠᱟᱱᱟ, ᱚᱱᱟ ᱠᱚ, ᱦᱮᱸ, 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 ᱫᱩᱨᱱᱤᱛᱤ ᱠᱟᱛᱮ ᱠᱚ ᱵᱚᱞᱚᱱ ᱠᱟᱱᱟ ᱥᱮ ᱯᱷᱮᱠ ST certificate issue ᱠᱟᱛᱮ ᱚᱱᱟ ᱪᱟᱹᱠᱨᱤ ᱠᱚᱨᱮ ᱠᱚ ᱵᱚᱞᱚᱱ ᱠᱟᱱᱟ ᱮᱵᱚᱝ ᱥᱩᱡᱳᱜᱽ ᱥᱩᱵᱤᱫᱷᱟ ᱠᱚ ᱦᱟᱛᱟᱣᱮᱫᱼᱟ᱾ ᱟᱨ ᱡᱟᱦᱟᱸ ST ᱠᱚᱣᱟᱜ ᱡᱳᱲᱳ ᱠᱚ ᱦᱟᱢᱮᱴᱮᱫᱼᱟ᱾ ᱦᱳᱭ, ᱦᱳᱭ᱾ ᱟᱫᱚ ᱱᱚᱜᱼᱚ ᱱᱤᱭᱟᱹ ᱫᱚ ᱵᱮᱯᱚᱠ ᱟᱠᱟᱨ ᱦᱚᱸ ᱵᱤᱜᱚᱛᱚ ᱠᱚᱭᱮᱠ ᱵᱚᱪᱷᱚᱨ ᱫᱷᱚᱨᱮ ᱵᱮᱯᱚᱠ ᱟᱠᱟᱨ ᱧᱮᱞᱚᱜ ᱠᱟᱱᱟ᱾ ᱦᱚᱭᱛᱳ ᱞᱟᱦᱟᱛᱮ ᱦᱩᱭᱩᱜ ᱠᱟᱱ ᱨᱮᱦᱚᱸ, ᱩᱱ ᱫᱚ ᱦᱚᱭᱛᱳ ᱠᱚᱢ ᱥᱚᱝᱠᱷᱚᱠ ᱛᱟᱦᱮᱸ ᱠᱟᱱᱟ, ᱡᱚᱛᱚ ᱫᱤᱱ ᱪᱟᱞᱟᱜ ᱠᱟᱱᱟ ᱛᱚᱛᱚ ᱵᱟᱹᱲᱛᱤᱜ ᱠᱟᱱᱟ᱾ ᱟᱫᱚ ᱦᱚᱸᱜᱼᱚ ᱱᱤᱭᱟᱹ ᱜᱮ ᱡᱟᱛᱮ ᱨᱳᱫᱷ ᱦᱩᱭᱩᱜ, ᱮᱵᱚᱝ ᱦᱚᱸᱜᱼᱚ ᱱᱤᱭᱟᱹ ᱡᱟᱛᱮ ᱛᱚᱫᱚᱱᱛᱚ ᱦᱩᱭᱩᱜ ᱢᱟ, ᱡᱟᱦᱟᱸᱭ ᱠᱚ ᱩᱱᱠᱩ ᱯᱷᱮᱠ ᱥᱟᱨᱴᱤᱯᱷᱤᱠᱮᱴ ᱠᱟᱛᱮ ᱠᱚ ᱪᱟᱹᱠᱨᱤᱭᱮᱫᱼᱟ ᱥᱮ ᱠᱚᱞᱮᱡᱽ ᱠᱚᱨᱮ ᱠᱚ ᱵᱷᱚᱨᱛᱤ ᱠᱟᱱᱟ, ᱱᱩᱠᱩ ᱠᱚ ᱪᱮᱛᱟᱱ ᱨᱮ ᱛᱚᱫᱚᱱᱛᱚ ᱠᱟᱛᱮ ᱱᱩᱠᱩ ᱫᱳᱥᱤ ᱥᱟᱵᱵᱚᱥᱛᱚ ᱠᱟᱛᱮ ᱱᱩᱠᱩ ᱥᱟᱥᱛᱤ ᱠᱚ ᱧᱟᱢ ᱢᱟ᱾ ᱟᱪᱪᱷᱟ᱾ ᱟᱨ ᱡᱟᱛᱮ ᱱᱚᱜᱼᱚᱭ ᱯᱷᱮᱠ ST certificate ᱤᱥᱩ ᱵᱚᱱᱫᱚᱜ ᱢᱟ ᱮᱵᱚᱝ ᱯᱨᱚᱛᱮᱠᱴᱤ ᱡᱟᱦᱟᱸ ᱫᱚᱯᱛᱚᱨ ᱰᱤᱯᱟᱨᱴᱢᱮᱱᱴ ᱠᱚ ᱱᱚᱣᱟ ᱨᱮᱱᱟᱜ ᱫᱟᱭᱤ ᱟᱠᱚ, ᱩᱱᱠᱩ ᱩᱯᱚᱡᱩᱠᱛᱚ ᱥᱟᱥᱛᱤ ᱠᱚ ᱧᱟᱢ ᱢᱟ᱾ ᱟᱪᱪᱷᱟ᱾ ᱮᱵᱚᱝ ᱟᱞᱮ ᱟᱨᱚ ᱱᱚᱣᱟ ᱟᱱᱫᱳᱞᱚᱱ ᱞᱮ ᱵᱨᱤᱦᱚᱛᱛᱚᱨ ᱟᱠᱟᱨ ᱞᱮ ᱤᱫᱤᱭᱟ᱾ ᱟᱪᱪᱷᱟ, ᱟᱪᱪᱷᱟ᱾ ᱱᱤᱭᱟᱹ ᱞᱟᱦᱟᱨᱮ DM, SDO deputation ᱮᱢ ᱦᱩᱭ ᱠᱟᱱᱟ᱾ ᱱᱤᱛᱚᱜ ᱱᱩᱭ ᱮᱢ ᱨᱮᱱᱟᱜ ᱢᱤᱫᱴᱮᱱ ᱜᱮ ᱠᱟᱨᱚᱱ, ᱡᱮᱦᱮᱛᱩ ᱱᱩᱭ ᱫᱚ ᱢᱚᱱᱛᱨᱤ ᱥᱚᱵᱷᱟ ᱨᱤᱱᱤᱡ ᱢᱤᱫᱴᱮᱱ ᱥᱚᱫᱚᱥᱥᱚ ᱠᱟᱱᱟᱭ᱾ ᱦᱳᱭ, ᱦᱳᱭ, ᱦᱳᱭ᱾ ᱛᱟᱦᱞᱮ ᱱᱩᱭ ᱮᱢ ᱞᱮᱠᱷᱟᱱ ᱫᱚ ᱟᱡ ᱯᱚᱨᱚᱵᱚᱨᱛᱤ ᱠᱟᱞᱮ ᱟᱡ ᱵᱤᱫᱷᱟᱱ ᱥᱚᱵᱷᱟ ᱨᱮ ᱨᱚᱲ ᱫᱟᱲᱮᱭᱟᱜᱼᱟ ᱱᱚᱣᱟ ᱠᱚ ᱤᱫᱤ ᱠᱟᱛᱮ᱾ ᱵᱤᱫᱷᱟᱱ ᱥᱚᱵᱷᱟ ᱨᱮ ᱨᱚᱲ ᱫᱟᱲᱮᱭᱟᱜᱼᱟ, ᱠᱤᱝᱵᱟ ᱱᱚᱵᱟᱱᱱᱚ ᱨᱮ ᱪᱟᱞᱟᱣ ᱠᱟᱛᱮ ᱟᱡ ᱢᱚᱱᱛᱨᱤ ᱥᱚᱵᱷᱟ ᱨᱮᱱ ᱵᱟᱹᱠᱤ ᱡᱟᱦᱟᱸᱭ ᱠᱮᱵᱤᱱᱮᱴ ᱥᱚᱫᱚᱥᱥᱚ ᱠᱚ ᱴᱷᱮᱱ ᱱᱚᱣᱟᱭ ᱞᱟᱹᱭ ᱫᱟᱲᱮᱭᱟᱜᱼᱟᱭ᱾ ᱦᱳᱭ, ᱦᱳᱭ᱾ ᱮᱵᱚᱝ ᱟᱡ ᱚᱸᱰᱮ ᱩᱛᱛᱷᱟᱯᱚᱱ ᱫᱟᱲᱮᱭᱟᱜᱼᱟ ᱵᱤᱫᱷᱟᱱ ᱥᱚᱵᱷᱟ ᱨᱮ ᱡᱮ ᱱᱚᱜᱼᱚ ᱱᱤᱭᱟᱹ ᱫᱚ ᱵᱮᱯᱚᱠ ᱟᱠᱟᱨ ᱛᱮ ᱦᱩᱭᱩᱜ ᱠᱟᱱᱟ᱾ ᱯᱨᱚᱠᱨᱤᱛᱚ ᱡᱩᱫᱤ ᱟᱹᱫᱤᱵᱟᱹᱥᱤᱭᱟᱜ ᱩᱱᱱᱚᱭᱚᱱ ᱫᱚᱨᱠᱟᱨᱚᱜ ᱠᱷᱟᱱ, ᱛᱟᱦᱚᱞᱮ ᱱᱩᱠᱩᱣᱟᱜ ᱡᱳᱲᱳ ᱫᱚ ᱪᱮᱫᱟᱜ ᱵᱚᱱ ᱨᱮᱡ ᱠᱚᱣᱟ? ᱱᱚᱜᱼᱚ ᱱᱤᱭᱟᱹ ᱜᱮ ᱟᱞᱮ ᱩᱱᱤ ᱪᱮᱛᱟᱱ ᱴᱷᱮᱱ ᱞᱮ ᱞᱟᱹᱭ ᱦᱚᱴᱚ ᱟᱠᱟᱫᱟ᱾ ᱟᱨ ᱞᱮ ᱢᱮᱱ ᱠᱟᱣᱫᱮᱭᱟ ᱡᱮᱦᱮᱛᱩ ᱟᱢ ᱢᱤᱫᱴᱮᱱ ᱥᱟᱱᱛᱟᱲ ᱠᱚᱭᱤᱡ ᱥᱚᱫᱚᱥᱥᱚ ᱯᱨᱚᱛᱤᱱᱤᱫᱷᱤ ᱠᱟᱱᱟᱢ, ᱟᱨ ᱟᱞᱮ ᱛᱚ ᱟᱢ ᱚᱱᱟ ST ᱨᱮᱜᱮᱢ ᱯᱟᱲᱟᱜᱼᱟ᱾ ᱦᱮᱸ, ST ᱠᱷᱚᱱᱟᱜ ᱜᱮᱢ ᱵᱤᱞᱚᱝ ᱫᱟ᱾ ᱟᱨ ᱵᱟᱢ ᱵᱤᱞᱚᱝ ᱠᱮ ᱨᱮᱦᱚᱸ ᱟᱞᱮ ᱫᱚᱞᱮ ᱦᱮᱡ ᱠᱚᱜᱼᱟ, ᱟᱨ ᱱᱚᱣᱟ ᱠᱟᱨᱚᱱ ᱛᱮᱞᱮ ᱦᱮᱡ ᱟᱠᱟᱱᱟ, ᱟᱢ ᱫᱚ ᱡᱮᱦᱮᱛᱩ ST ᱨᱮᱜᱮᱢ ᱵᱤᱞᱚᱝ ᱮᱜᱼᱟ, ᱚᱱᱟ ᱠᱷᱟᱹᱛᱤᱨ ᱜᱮ᱾ ᱟᱪᱪᱷᱟ᱾ ᱟᱫᱚ ᱟᱞᱮ ᱞᱮ ᱟᱥᱚᱜ ᱠᱟᱱᱟ ᱟᱢ ᱱᱚᱣᱟ ᱠᱟᱛᱷᱟ ᱟᱞᱮ ᱪᱮᱛᱟᱱ ᱨᱮᱢ ᱨᱟᱠᱟᱵᱟ ᱵᱤᱫᱷᱟᱱ ᱥᱚᱵᱷᱟ ᱨᱮ, ᱠᱤᱝᱵᱟ ᱩᱨᱫᱷᱚᱛᱚᱱ ᱠᱚᱨᱛᱨᱤᱯᱚᱠᱠᱷᱚ ᱟᱢᱮᱢ ᱡᱟᱱᱟᱣ ᱟᱠᱚᱣᱟ ᱡᱮ ᱱᱚᱜᱼᱚ ᱱᱤᱝᱠᱟᱹ ST ᱠᱚ ᱱᱤᱛᱚᱜ ᱱᱚᱣᱟ ᱫᱩᱨᱫᱚᱥᱟ ᱨᱮ ᱢᱮᱱᱟᱜ ᱠᱚᱣᱟ, ᱟᱠᱚᱣᱟᱜ ᱡᱳᱲᱳ ᱡᱷᱚᱛᱚ ᱠᱚ ᱨᱮᱡ ᱤᱫᱤᱭᱮᱫ ᱠᱚᱣᱟ᱾ ᱱᱚᱜᱼᱚ ᱱᱤᱭᱟᱹ ᱠᱚᱜᱮ ᱟᱨᱠᱤ᱾ ᱦᱳᱭ᱾ ᱟᱫᱚ ᱱᱚᱣᱟ ᱤᱫᱤ ᱠᱟᱛᱮ ᱟᱡ ᱪᱮᱫ ᱠᱚᱭ ᱞᱟᱹᱭ ᱠᱮᱫᱟ ᱱᱚᱣᱟ ᱠᱚ ᱤᱫᱤ ᱠᱟᱛᱮ? ᱟᱡ ᱮ ᱞᱟᱹᱭ ᱠᱮᱜᱼᱟ, ᱴᱷᱤᱠ ᱜᱮᱭᱟ, ᱟᱯᱮᱭᱟᱜ ᱡᱟᱦᱟᱸ ᱯᱮ ᱞᱟᱹᱭ ᱠᱟᱜ ᱫᱟᱵᱤ ᱠᱚᱫᱚ ᱢᱮᱥᱮᱡᱽ ᱠᱟᱛᱮ ᱟᱯᱮ ᱥᱟᱶ ᱤᱧ, ᱢᱟᱱᱮ ᱟᱯᱮ ᱥᱟᱦᱟᱡᱽᱡᱚ ᱞᱟᱹᱜᱤᱫ 100% ᱤᱧ ᱨᱟᱡᱤ ᱨᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ 100% ᱤᱧ ᱨᱟᱡᱤ ᱨᱮ ᱜᱚᱲᱚ ᱥᱚᱯᱚᱦᱚᱫ ᱮᱢᱟ ᱯᱮᱭᱟ᱾